ᱱᱚᱣᱟ ᱡᱟᱦᱟᱸ ᱚᱞ ᱥᱮ ᱪᱤᱠᱤ ᱠᱚ ᱧᱮᱞᱚᱜ ᱠᱟᱱᱟ, ᱱᱚᱣᱟ ᱫᱚ ᱦᱩᱭᱩᱜ ᱠᱟᱱᱟ ᱵᱷᱟᱵᱽ ᱪᱤᱠᱤ, ᱡᱟᱦᱟᱸ ᱛᱟᱞᱟᱛᱮ ᱵᱤᱫᱩ ᱪᱟᱸᱫᱟᱱ ᱛᱟᱹᱠᱤᱱ ᱠᱤᱱ ᱨᱚᱯᱚᱲ ᱛᱟᱦᱮᱱ᱾ ᱛᱚ ᱛᱮᱦᱮᱧ ᱱᱚᱣᱟ ᱵᱷᱟᱵᱽ ᱪᱤᱠᱤ ᱨᱮᱭᱟᱜ ᱵᱷᱤᱛᱤᱨ ᱠᱟᱛᱷᱟ ᱠᱚᱧ ᱞᱟᱹᱭ ᱟᱯᱮᱭᱟ᱾ ᱯᱳᱭᱞᱳ ᱨᱮ ᱡᱟᱦᱟᱸ ᱵᱷᱟᱵᱽ ᱪᱤᱠᱤ ᱧᱮᱞᱚᱜ ᱠᱟᱱᱟ, ᱚᱱᱟᱨᱮ ᱪᱟᱸᱫᱟᱱᱮ ᱢᱮᱢᱮᱱ ᱠᱟᱱᱟ, "ᱵᱤᱫᱩ, ᱤᱧ ᱟᱢ ᱧᱟᱯᱟᱢᱟᱞᱟᱝ ᱱᱚᱰᱮ ᱛᱤᱠᱤᱱ ᱛᱟᱨᱟᱥᱤᱧ᱾" ᱫᱚᱥᱟᱨ ᱨᱮᱱᱟᱜ ᱵᱷᱟᱵᱽ ᱪᱤᱠᱤ ᱨᱮ ᱪᱟᱸᱫᱟᱱᱮ ᱢᱮᱢᱮᱱ ᱠᱟᱱᱟ, "ᱧᱤᱨ ᱡᱚᱝ ᱢᱮ ᱵᱤᱫᱩ᱾" ᱛᱮᱥᱟᱨ ᱨᱮᱱᱟᱜ ᱵᱷᱟᱵᱽ ᱪᱤᱠᱤ ᱨᱮ ᱵᱤᱫᱩ ᱛᱮ ᱪᱟᱸᱫᱟᱱ ᱠᱚ ᱨᱚᱲ ᱨᱩᱣᱟᱹᱲᱟᱭ ᱠᱟᱱᱟ, "ᱧᱤᱨ ᱮᱱᱟᱹᱧ, ᱢᱮᱱᱟᱜ ᱤᱧᱟ ᱡᱤᱣᱤᱫ ᱡᱚ᱾" ᱯᱩᱱᱟᱜ ᱵᱷᱟᱵᱽ ᱪᱤᱠᱤ ᱨᱮ ᱵᱤᱫᱩ ᱛᱮ ᱪᱟᱸᱫᱟᱱ ᱠᱚ ᱢᱮᱛᱟᱭ ᱠᱟᱱᱟ, "ᱠᱟᱡᱤᱭᱟ ᱮᱯᱮᱲᱮᱭᱮᱱᱟ ᱤᱦᱤ, ᱮᱨᱟᱲᱤᱧ ᱧᱤᱨ ᱮᱱᱟ, ᱱᱚᱰᱮ ᱦᱚᱲ ᱠᱚ ᱦᱮᱡ